ᱚᱱᱚᱬᱦᱮ᱾ ᱚᱱᱚᱬᱦᱮ ᱠᱚᱫᱚᱭ ᱚᱞ ᱟᱠᱟᱫᱟ ᱟᱨᱮ ᱯᱟᱲᱦᱟᱣ ᱮᱫᱟ ᱥᱩᱨᱚᱡᱽ ᱥᱚᱨᱮᱱ᱾ ᱚᱱᱚᱬᱦᱮ ᱵᱟᱵᱟ ᱛᱤᱞᱠᱟᱹ ᱢᱩᱨᱢᱩ᱾ 1750 ᱥᱟᱞ ᱯᱷᱮᱵᱽᱨᱩᱣᱟᱨᱤ ᱢᱟᱥ ᱨᱮ ᱥᱟᱱᱛᱟᱲ ᱵᱤᱲᱮ ᱡᱟᱱᱟᱢ ᱞᱮᱱᱟ ᱱᱚᱣᱟ ᱫᱷᱟᱹᱨᱛᱤ ᱨᱮ᱾ ᱵᱷᱟᱨᱚᱛ ᱫᱤᱥᱚᱢ ᱛᱟᱞᱟᱨᱮ ᱢᱮᱱᱟᱜᱼᱟ ᱵᱤᱦᱟᱨ ᱥᱩᱞᱛᱟᱱᱜᱚᱸᱡᱽ ᱧᱩᱛᱩᱢᱟᱱ ᱢᱤᱫ ᱡᱮᱞᱟ᱾ ᱟᱨ ᱠᱟᱹᱴᱤᱡ ᱮᱢ ᱞᱟᱦᱟ ᱞᱮᱱᱠᱷᱟᱱ ᱦᱚᱸ ᱥᱟᱢᱟᱝ ᱨᱮᱢ ᱧᱟᱢᱟ ᱛᱤᱞᱚᱠᱯᱩᱨ ᱧᱩᱛᱩᱢᱟᱱ ᱟᱛᱳ᱾ ᱡᱟᱦᱟᱸᱭ ᱜᱤᱫᱽᱨᱟᱹ ᱠᱟᱹᱴᱤᱡ ᱠᱷᱚᱱ ᱜᱮ ᱪᱟᱞᱟᱜ ᱟᱭ ᱥᱮᱸᱫᱽᱨᱟ, ᱵᱩᱨᱩ ᱨᱮ ᱫᱮᱡ, ᱫᱟᱨᱮ ᱨᱮ ᱫᱮᱡ, ᱵᱟᱲᱟᱭᱮ ᱫᱟᱜ ᱨᱮ ᱯᱟᱭᱨᱟᱜ, ᱵᱤᱨ ᱨᱮᱱ ᱡᱤᱵᱽᱼᱡᱤᱭᱟᱹᱞᱤ ᱠᱚ ᱠᱟᱹᱴᱤᱡ ᱠᱷᱚᱱ ᱛᱤᱥ ᱨᱮᱦᱚᱸ ᱵᱟᱭ ᱵᱚᱛᱚᱨ ᱟᱠᱚᱣᱟ᱾ ᱚᱱᱠᱟᱱ ᱛᱤᱨᱮ ᱟᱜᱼᱥᱟᱨ ᱨᱟᱠᱟᱵ ᱞᱮᱱᱠᱷᱟᱱ ᱤᱝᱨᱮᱡᱽ ᱠᱚ ᱫᱷᱩᱲᱤ ᱪᱟᱴᱚᱜ ᱦᱚᱪᱚ ᱠᱚᱣᱟ᱾ ᱟᱯᱟᱛ ᱧᱩᱛᱩᱢ ᱫᱚ ᱥᱩᱱᱫᱚᱨ ᱢᱩᱨᱢᱩ, ᱟᱭᱳ ᱧᱩᱛᱩᱢ ᱫᱚ ᱯᱟᱱᱚ ᱢᱩᱨᱢᱩ᱾ ᱵᱷᱟᱨᱚᱛ ᱨᱮᱱ ᱤᱝᱨᱮᱡᱽ ᱠᱚᱣᱟᱜ ᱡᱟᱦᱟᱸᱭ ᱡᱚᱞᱟᱣ ᱞᱮᱫᱟᱭ ᱢᱩ, ᱩᱱᱤ ᱜᱮ ᱥᱟᱱᱛᱟᱲ ᱠᱚᱨᱮᱱ ᱤᱯᱤᱞ ᱵᱟᱵᱟ ᱛᱤᱞᱠᱟᱹ ᱢᱩᱨᱢᱩ᱾ 1878 ᱥᱟᱞ ᱨᱮ ᱞᱟᱹᱲᱦᱟᱹᱭ ᱞᱮᱫᱟ ᱠᱚ ᱢᱚᱦᱟᱡᱚᱱ ᱠᱚ ᱵᱤᱨᱩᱫᱽ ᱨᱮ᱾ ᱛᱤᱞᱠᱟᱹ ᱥᱟᱶ ᱠᱚ ᱡᱩᱢᱤᱫ ᱞᱮᱱᱟ ᱥᱟᱱᱟᱢ ᱥᱟᱱᱛᱟᱲ ᱜᱮ᱾ ᱚᱜᱟᱥᱴ ᱠᱞᱤᱵᱞᱮᱱᱰ ᱵᱷᱟᱜᱚᱞᱯᱩᱨ ᱨᱮ ᱠᱟᱞᱮᱠᱴᱚᱨ ᱞᱮᱠᱟᱛᱮᱭ ᱵᱚᱦᱟᱞ ᱮᱱᱟ᱾ ᱩᱱ ᱠᱷᱚᱱ ᱜᱮ ᱥᱟᱱᱛᱟᱲ ᱪᱮᱛᱟᱱ ᱨᱮ ᱱᱟᱦᱟᱪᱟᱨ ᱠᱚ ᱮᱛᱚᱦᱚᱵ ᱮᱱᱟ᱾ ᱡᱳᱨ ᱠᱟᱛᱮ ᱠᱚ ᱨᱮᱡ ᱦᱟᱛᱟᱣ ᱡᱷᱚᱛᱚᱢ ᱜᱮ ᱥᱟᱱᱟᱢᱟᱜ᱾ ᱵᱷᱟᱜᱚᱞᱯᱩᱨ ᱨᱮᱱ ᱥᱟᱱᱛᱟᱲ ᱮᱱᱦᱚᱸ ᱵᱟᱝ ᱠᱚ ᱵᱚᱛᱚᱨᱚᱜ ᱠᱟᱱᱟ᱾ ᱫᱟᱨᱮ ᱥᱟᱠᱟᱢ ᱚᱲᱮᱡ ᱠᱟᱛᱮ ᱢᱤᱫᱴᱟᱝ ᱥᱟᱨ ᱪᱟᱞᱟᱣ ᱮᱱᱟ᱾ ᱥᱟᱫᱚᱢ ᱪᱮᱛᱟᱱ ᱠᱷᱚᱱ ᱠᱞᱤᱵᱞᱮᱱᱰ ᱥᱟᱦᱮᱵᱽ ᱛᱩᱧ ᱧᱩᱨ ᱦᱚᱪᱚᱭᱮᱱᱟ᱾ ᱛᱤᱞᱠᱟᱹ ᱢᱩᱨᱢᱩᱣᱟᱜ ᱧᱩᱛᱩᱢ ᱛᱮ ᱥᱤᱨᱯᱟᱹ ᱠᱚ ᱫᱚᱦᱚ ᱞᱮᱫᱟ᱾ ᱚᱱᱠᱟ ᱜᱮ ᱠᱟᱹᱴᱤᱡ ᱞᱳᱵᱷᱤ ᱥᱟᱱᱛᱟᱲ ᱵᱟᱝ ᱠᱚ ᱵᱩᱡᱽ ᱞᱮᱫᱟ᱾ ᱛᱤᱞᱚᱠᱯᱩᱨ ᱵᱤᱨ ᱨᱮ ᱛᱤᱞᱠᱟᱹᱭ ᱚᱠᱚ ᱞᱮᱱᱟᱭ, ᱟᱭᱟᱨ ᱠᱩᱴ ᱨᱮᱱ ᱯᱷᱟᱹᱫ ᱠᱚ ᱴᱷᱮᱱ ᱥᱟᱵ ᱦᱚᱪᱚᱭᱮᱱᱟᱭ᱾ ᱛᱤᱞᱠᱟᱹ ᱢᱟᱹᱡᱷᱤ ᱫᱚᱠᱚ ᱥᱟᱫᱚᱢ ᱨᱮᱠᱚ ᱛᱚᱞ ᱠᱮᱫᱮᱭᱟ᱾ ᱫᱷᱩᱲᱤ ᱰᱤᱜᱽᱞᱟᱹᱣ ᱟᱛᱮᱫ ᱵᱷᱟᱜᱚᱞᱯᱩᱨ ᱠᱚ ᱚᱨ ᱟᱹᱜᱩ ᱠᱮᱫᱮᱭᱟ᱾ ᱩᱱᱦᱚᱸ ᱛᱤᱞᱠᱟᱹ ᱢᱟᱹᱡᱷᱤᱭᱟᱜ ᱡᱤᱣᱤ ᱢᱮᱱᱟᱜ ᱜᱮ ᱛᱟᱭᱟ, ᱦᱚᱲᱢᱚ ᱠᱷᱚᱱ ᱵᱮᱨᱮᱞ ᱢᱟᱭᱟᱢ ᱩᱱᱦᱚᱸ ᱞᱤᱸᱡᱤᱜ ᱠᱟᱱ ᱛᱟᱭᱟ᱾ 1884 ᱥᱟᱞ ᱨᱮᱱᱟᱜ ᱡᱟᱱᱩᱣᱟᱨᱤ ᱢᱟᱥ ᱨᱮ ᱠᱞᱤᱵᱞᱮᱱᱰ ᱥᱟᱦᱮᱵᱟᱜ ᱚᱲᱟᱜ ᱥᱟᱢᱟᱝ ᱨᱮ ᱵᱟᱲᱮ ᱫᱟᱨᱮ ᱨᱮ ᱛᱤᱞᱠᱟᱹ ᱢᱩᱨᱢᱩᱣᱟᱜ ᱯᱷᱟᱹᱥᱤ ᱠᱚ ᱮᱢ ᱠᱮᱫᱟ᱾ ᱩᱱ ᱦᱤᱞᱳᱜ ᱥᱟᱱᱟᱢ ᱟᱹᱫᱤᱵᱟᱹᱥᱤ ᱥᱟᱱᱛᱟᱲ ᱠᱚ ᱨᱟᱜ ᱞᱮᱫᱟ, ᱥᱟᱱᱛᱟᱲ ᱵᱤᱨ ᱫᱚ ᱛᱤᱥ ᱨᱮᱦᱚᱸ ᱢᱮᱱᱠᱷᱟᱱ ᱵᱟᱝ ᱠᱚ ᱜᱩᱡᱩᱜ ᱜᱮᱭᱟ᱾ ᱥᱟᱱᱛᱟᱲ ᱪᱮᱛᱟᱱ ᱱᱟᱦᱟᱪᱟᱨ ᱦᱩᱭ ᱞᱮᱱᱠᱷᱟᱱ ᱤᱧ ᱫᱩᱧ ᱦᱤᱡᱩᱜ ᱜᱮᱭᱟ᱾ ᱚᱱᱚᱬᱦᱮ ᱯᱚᱱᱰᱤᱛ ᱨᱚᱜᱷᱩᱱᱟᱛᱷ ᱢᱩᱨᱢᱩ᱾ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱨᱮ ᱢᱮᱱᱟᱜ ᱨᱟᱭᱨᱚᱝᱯᱩᱨ ᱛᱷᱟᱱᱟ ᱯᱩᱨᱱᱚᱯᱟᱱᱤ ᱰᱟᱦᱟᱨᱰᱤ ᱟᱛᱳ ᱨᱮ ᱢᱤᱫ ᱤᱯᱤᱞᱮ ᱡᱟᱱᱟᱢ ᱮᱱᱟ᱾ ᱡᱟᱱᱟᱢ ᱢᱟᱹᱦᱤᱛ ᱫᱚ ᱛᱟᱦᱮᱸ ᱠᱟᱱᱟ ᱤᱝᱨᱮᱡᱤ 5 ᱢᱮ 1905, ᱡᱟᱦᱟᱸ ᱚᱱᱟ ᱦᱤᱞᱳᱜ ᱫᱚ ᱛᱟᱦᱮᱸ ᱠᱟᱱᱟ ᱵᱟᱹᱭᱥᱟᱹᱠᱷ ᱠᱩᱱᱟᱹᱢᱤ ᱟᱨ ᱥᱟᱹᱨᱫᱤ ᱢᱟᱦᱟ᱾ ᱟᱯᱟᱛ ᱧᱩᱛᱩᱢ ᱫᱚ ᱛᱟᱦᱮᱸ ᱠᱟᱱ ᱛᱟᱭᱟ ᱱᱚᱱᱫᱚᱞᱟᱞ ᱢᱩᱨᱢᱩ ᱟᱨ ᱮᱸᱜᱟᱛ ᱧᱩᱛᱩᱢ ᱫᱚ ᱛᱟᱦᱮᱸ ᱠᱟᱱᱟ ᱥᱚᱞᱢᱟ ᱢᱩᱨᱢᱩ᱾ ᱥᱟᱶᱛᱟ ᱨᱮᱱᱟᱜ ᱟᱹᱱ ᱟᱹᱨᱤ ᱞᱮᱠᱟᱛᱮ ᱜᱚᱲᱚᱢᱟᱜ ᱪᱩᱱᱩ ᱧᱩᱛᱩᱢ ᱠᱚ ᱮᱢ, ᱜᱤᱫᱽᱨᱟᱹ ᱩᱢᱮᱨ ᱨᱮ ᱨᱩᱣᱟᱹᱜ ᱠᱷᱟᱹᱛᱤᱨ ᱚᱡᱷᱟ ᱧᱩᱛᱩᱢ ᱯᱟᱞᱴᱟᱣ ᱮ ᱢᱮᱱ᱾ ᱚᱱᱟ ᱛᱟᱭᱚᱢ ᱜᱮ ᱜᱚᱲᱚᱢ ᱦᱟᱲᱟᱢᱟᱜ ᱪᱩᱱᱩ ᱧᱩᱛᱩᱢ ᱠᱚ ᱵᱟᱫ ᱠᱮᱫᱟ᱾ ᱚᱡᱷᱟ ᱦᱟᱲᱟᱢᱟᱜ ᱧᱩᱛᱩᱢ ᱛᱮ ᱚᱲᱟᱜ ᱦᱚᱲ ᱨᱚᱜᱷᱩᱱᱟᱛᱷ ᱠᱚ ᱫᱚᱦᱚ ᱠᱮᱫᱟ᱾ 7 ᱥᱮᱨᱢᱟ ᱩᱢᱮᱨ ᱠᱷᱚᱱ ᱫᱚ ᱯᱟᱹᱴᱷᱩᱣᱟᱹ ᱡᱤᱭᱚᱱ ᱮᱛᱚᱦᱚᱵ ᱮᱱ ᱛᱟᱭᱟ᱾ ᱟᱛᱳ ᱥᱩᱨ ᱜᱟᱹᱢᱵᱷᱟᱹᱨᱤᱭᱟᱹ UP school ᱨᱮ ᱩᱱ ᱠᱚ ᱥᱮᱞᱮᱫ ᱠᱮᱫᱮᱭᱟ᱾ ᱞᱟᱥᱮᱨ ᱦᱟᱛᱟᱝ ᱯᱟᱹᱴᱷᱩᱣᱟᱹ ᱠᱷᱟᱹᱛᱤᱨ 1922 ᱥᱟᱞ ᱨᱮ MA ᱯᱟᱥ ᱠᱮᱫᱟ᱾ 1942 ᱥᱟᱞ ᱨᱮ ᱵᱟᱨᱤᱯᱟᱫᱟ ᱦᱟᱭ ᱥᱠᱩᱞ ᱠᱷᱚᱱ ᱢᱮᱴᱨᱤᱠ ᱮ ᱯᱟᱥ ᱠᱮᱫᱟ᱾ ᱪᱮᱛᱟᱱ ᱪᱟᱱᱟᱪ ᱯᱟᱲᱦᱟᱣ ᱞᱟᱹᱜᱤᱫ ᱟᱸᱥ ᱫᱚ ᱟᱹᱰᱤ ᱛᱟᱦᱮᱸ ᱠᱟᱱ ᱛᱟᱭᱟ᱾ ᱚᱲᱟᱜ ᱨᱮᱭᱟᱜ ᱟᱱᱟᱴ ᱠᱷᱟᱹᱛᱤᱨ ᱚᱞᱚᱜ ᱠᱟᱹᱢᱤ ᱫᱚ ᱱᱚᱰᱮ ᱜᱮ ᱰᱩᱜᱤᱭᱮᱱ ᱛᱟᱭᱟ᱾ PK ᱥᱮᱱᱟᱜ ᱩᱫᱽᱜᱟᱹᱣ ᱛᱮ ᱜᱳᱵᱟᱨᱥᱟ ᱠᱷᱚᱱ ᱤᱱᱰᱟᱥᱴᱨᱤᱭᱟᱞ ᱴᱨᱮᱱᱤᱝ ᱮ ᱠᱚᱨᱟᱣ ᱟᱱᱟ᱾ ᱵᱟᱨᱤᱯᱟᱫᱟ ᱯᱩᱨᱱᱚ ᱪᱚᱱᱫᱨᱚ ᱤᱱᱰᱟᱥᱴᱨᱤᱭᱟᱞ ᱴᱨᱮᱱᱤᱝ ᱤᱱᱥᱴᱤᱴᱤᱭᱩᱥᱚᱱ ᱨᱮ ᱢᱟᱪᱮᱫ ᱞᱮᱠᱟᱛᱮᱭ ᱵᱚᱦᱟᱞ ᱮᱱᱟ᱾ ᱠᱟᱹᱢᱤ ᱠᱷᱟᱹᱛᱤᱨ ᱯᱟᱹᱨᱥᱤ ᱪᱟᱨᱪᱟ ᱨᱮ ᱚᱠᱛᱚ ᱠᱚᱢᱚᱜ ᱮ ᱧᱮᱞ ᱧᱟᱢ ᱞᱮᱫᱟ᱾ 6 ᱯᱷᱮᱵᱽᱨᱩᱣᱟᱨᱤ 1946 ᱥᱟᱞ ᱨᱮ ᱠᱟᱹᱢᱤ ᱠᱷᱚᱱ ᱡᱤᱨᱟᱹᱣ ᱮ ᱦᱟᱛᱟᱣ ᱠᱮᱫᱟ᱾ ᱡᱟᱢᱛᱚᱲᱟ ᱨᱤᱱᱤᱡ ᱱᱚᱦᱟ ᱵᱟᱥᱠᱮ ᱥᱟᱶ ᱟᱭᱟᱜ ᱵᱟᱯᱞᱟ ᱫᱚ ᱦᱩᱭ ᱞᱮᱱ᱾ ᱨᱚᱜᱷᱩᱱᱟᱛᱷ ᱫᱚ ᱢᱚᱬᱮ ᱜᱚᱴᱟᱝ ᱜᱤᱫᱽᱨᱟᱹ ᱨᱮᱱ ᱟᱯᱟᱛ ᱮ ᱛᱟᱦᱮᱸ ᱞᱮᱱ᱾ ᱜᱷᱟᱨᱚᱸᱡᱽ ᱡᱤᱭᱚᱱ ᱨᱮ ᱥᱩᱛᱟᱹᱢ ᱨᱮᱱᱟᱜ ᱞᱩᱜᱽᱲᱤ ᱛᱮᱛᱮᱧ ᱮ ᱠᱟᱹᱢᱤ ᱠᱟᱱ ᱛᱟᱦᱮᱸᱫ᱾ ᱚᱱᱟ ᱵᱮᱜᱚᱨ ᱵᱟᱰᱚᱦᱤ ᱠᱟᱹᱢᱤ ᱦᱚᱸᱭ ᱵᱟᱰᱟᱭ ᱠᱟᱱ ᱛᱟᱦᱮᱸᱫ᱾ ᱚᱞᱪᱤᱠᱤ ᱛᱮᱭᱟᱨ ᱨᱮᱱᱟᱜ ᱰᱟᱦᱟᱨ ᱫᱚ ᱟᱹᱰᱤ ᱠᱮᱴᱮᱡ ᱛᱟᱦᱮᱸ ᱠᱟᱱᱟ᱾ ᱨᱚᱜᱷᱩᱱᱟᱛᱷ ᱢᱩᱨᱢᱩ ᱫᱚ ᱥᱚᱢᱟᱡᱽ ᱛᱟᱞᱟᱨᱮ ᱯᱚᱱᱰᱤᱛ ᱩᱯᱟᱫᱷᱤ ᱧᱟᱢ ᱟᱱᱟ᱾ ᱚᱱᱚᱬᱦᱮ ᱥᱚᱦᱨᱟᱭ᱾ ᱥᱟᱱᱛᱟᱲ ᱦᱚᱲ ᱠᱚᱣᱟᱜ ᱥᱚᱦᱨᱟᱭ ᱯᱚᱨᱚᱵᱽ ᱫᱚ ᱟᱹᱰᱤ ᱥᱚᱨᱮᱥ ᱟᱱᱟᱜ᱾ ᱱᱚᱣᱟ ᱯᱚᱨᱚᱵᱽ ᱫᱚ ᱰᱟᱝᱨᱤ, ᱠᱟᱰᱟ, ᱚᱱᱟ ᱥᱟᱶᱛᱮ ᱢᱟᱹᱱᱢᱤᱭᱟᱜ ᱯᱚᱨᱚᱵᱽ ᱠᱟᱱᱟ᱾ ᱮᱴᱟᱜ ᱯᱚᱨᱚᱵᱽ ᱠᱷᱚᱱᱟᱜ ᱱᱩᱱᱟᱹᱜ ᱜᱮ ᱞᱟᱹᱴᱷᱩ ᱠᱚ ᱢᱚᱱᱮ ᱟᱠᱟᱫᱼᱟ, ᱦᱟᱹᱛᱤ ᱞᱮᱠᱟᱱ ᱥᱚᱦᱨᱟᱭ ᱢᱮᱱᱛᱮ ᱦᱟᱹᱛᱤ ᱥᱟᱶ ᱠᱚ ᱛᱩᱞᱩᱡ ᱟᱠᱟᱫᱟ᱾ ᱮᱛᱚᱦᱚᱵ ᱢᱟᱦᱟ ᱫᱚ ᱩᱢᱟᱹᱥ, ᱟᱛᱳ ᱦᱚᱲ ᱜᱚᱴ ᱴᱟᱺᱰᱤ ᱨᱮᱠᱚ ᱵᱚᱸᱜᱟ ᱵᱩᱨᱩᱜᱼᱟ ᱟᱨ ᱧᱤᱫᱟᱹ ᱚᱠᱛᱚ ᱫᱚ ᱠᱟᱰᱟ ᱰᱟᱹᱝᱨᱤ ᱠᱚᱠᱚ ᱡᱟᱜᱟᱣ ᱠᱚᱣᱟ᱾ ᱟᱲᱟᱜ ᱫᱟᱨᱟᱢ ᱦᱤᱞᱳᱜ ᱫᱚ ᱟᱯᱟᱱ ᱟᱹᱯᱱᱤ ᱚᱲᱟᱜ ᱨᱮᱠᱚ ᱵᱚᱸᱜᱟ ᱵᱩᱨᱩᱜᱼᱟ᱾ ᱰᱟᱹᱝᱨᱤ ᱠᱟᱰᱟ ᱠᱚ ᱦᱚᱞᱚᱝ ᱛᱮ ᱡᱟᱸᱜᱟ ᱯᱟᱸᱡᱟ ᱠᱚᱠᱚ ᱟᱹᱭᱩᱨ ᱵᱚᱞᱚᱭ ᱛᱟᱠᱚᱣᱟ᱾ ᱠᱷᱩᱱᱴᱟᱹᱣ ᱯᱚᱨᱚᱵᱽ ᱨᱮᱫᱚ ᱥᱟᱱᱛᱟᱲ ᱦᱚᱲ ᱟᱠᱚᱣᱟᱜ ᱚᱲᱟᱜ ᱠᱚ ᱯᱷᱟᱨᱪᱟᱣᱟ, ᱦᱚᱯᱚᱱ ᱮᱨᱟ ᱢᱤᱥᱨᱟ ᱠᱚᱠᱚ ᱱᱮᱣᱛᱟ ᱟᱹᱜᱩ ᱠᱚᱣᱟ᱾ ᱛᱟᱨᱟᱥᱤᱧ ᱠᱷᱟᱱ ᱜᱮ ᱟᱯᱟᱱ ᱟᱹᱯᱤᱱ ᱨᱮᱱ ᱰᱟᱹᱝᱨᱤ ᱠᱟᱰᱟ ᱠᱚᱠᱚ ᱛᱚᱞ ᱠᱚᱣᱟ, ᱛᱩᱢᱫᱟᱜ ᱴᱟᱢᱟᱠ ᱟᱨ ᱢᱤᱫᱴᱟᱝ ᱨᱚᱦᱚᱲ ᱦᱟᱨᱛᱟ ᱠᱚ ᱪᱟᱨᱦᱟᱣ ᱠᱚᱣᱟ᱾ ᱱᱤᱭᱟᱹ ᱠᱚ ᱞᱟᱹᱭ ᱠᱟᱛᱮ ᱜᱮ ᱥᱚᱦᱨᱟᱭ ᱨᱮᱱᱟᱜ ᱠᱟᱛᱷᱟ ᱫᱚᱧ ᱢᱩᱪᱟᱹᱫ ᱠᱮᱫᱟ᱾ ᱵᱟᱲᱟᱭ ᱠᱟᱜ ᱢᱮ, ᱥᱚᱦᱨᱟᱭ ᱨᱮᱜᱮ ᱰᱟᱱᱴᱟ, ᱠᱟᱨᱟᱢ, ᱨᱤᱸᱡᱷᱟᱹ ᱟᱨ ᱥᱟᱲᱯᱟ ᱠᱚ ᱮᱱᱮᱡᱟ᱾ ᱚᱱᱚᱬᱦᱮ, ᱠᱷᱮᱨᱣᱟᱞ ᱦᱚᱯᱚᱱ᱾ ᱟᱵᱚ ᱫᱚᱵᱚᱱ ᱠᱷᱮᱨᱣᱟᱞ ᱦᱚᱯᱚᱱ, ᱢᱤᱫ ᱥᱟᱶᱛᱮ ᱛᱟᱦᱮᱱᱟᱵᱚᱱ᱾ ᱠᱟᱹᱢᱤ ᱡᱚᱢ ᱠᱟᱛᱮ ᱟᱵᱚᱱ, ᱮᱱᱮᱡ ᱟᱵᱚᱱ, ᱥᱮᱨᱮᱧ ᱟᱵᱚᱱ᱾ ᱫᱩᱠ ᱦᱟᱨᱠᱮᱛ ᱦᱤᱲᱤᱧ ᱟᱛᱮ ᱛᱟᱦᱮᱱᱟᱵᱚᱱ ᱡᱷᱚᱛᱚ ᱠᱚ ᱟᱛᱮ, ᱛᱤᱥ ᱦᱚᱸ ᱵᱟᱵᱚᱱ ᱛᱟᱯᱟᱢᱟ, ᱥᱚᱛ ᱦᱚᱨ ᱛᱮᱵᱚᱱ ᱛᱟᱲᱟᱢᱟ᱾ ᱚᱞᱚᱜ ᱯᱟᱲᱦᱟᱣ ᱥᱮᱬᱟᱭᱟᱵᱚᱱ, ᱥᱟᱱᱛᱟᱲ ᱥᱚᱢᱟᱡᱽ ᱞᱟᱦᱟᱭᱟᱵᱚᱱ, ᱠᱷᱮᱨᱣᱟᱞ ᱦᱚᱯᱚᱱ ᱠᱚᱣᱟᱜ ᱜᱚᱨᱚᱵᱽ, ᱚᱞ ᱪᱤᱠᱤ ᱜᱮᱛᱟᱵᱚᱱ ᱦᱚᱨᱚᱯ᱾ ᱥᱟᱱᱛᱟᱲ ᱦᱚᱯᱚᱱ ᱠᱚᱣᱟᱜ ᱢᱟᱨᱟᱝ ᱛᱷᱟᱱ, ᱧᱩᱛᱩᱢ ᱛᱟᱵᱚᱱ ᱡᱟᱦᱮᱨ ᱛᱷᱟᱱ, ᱯᱟᱹᱨᱥᱤ ᱜᱮ ᱟᱹᱨᱥᱤ ᱡᱟᱦᱟᱸ, 22ᱥᱮ ᱰᱤᱥᱮᱢᱵᱚᱨ ᱜᱮ ᱯᱟᱹᱨᱥᱤ ᱢᱟᱦᱟ᱾ ᱪᱷᱟᱹᱛᱤᱠ ᱡᱟᱹᱛᱤ ᱫᱚᱠᱚ ᱢᱮᱛᱟ ᱵᱚᱱᱟ ᱚᱥᱚᱵᱷᱭᱚ ᱥᱟᱱᱛᱟᱞ, ᱮᱱᱦᱚᱸ ᱟᱵᱚᱱ ᱫᱷᱚᱨᱚᱢ ᱠᱷᱟᱹᱛᱤᱨ ᱵᱟᱵᱚᱱ ᱵᱟᱹᱜᱤ ᱞᱮᱫᱟ ᱫᱟᱞ ᱫᱟᱯᱟᱞ᱾ ᱟᱫᱚ ᱵᱟᱵᱚᱱ ᱛᱟᱭᱚᱢ ᱠᱚᱜ, ᱞᱟᱦᱟᱜ ᱟᱵᱚᱱ ᱦᱤᱨ ᱦᱤᱨ, ᱥᱟᱱᱟᱢ ᱥᱟᱱᱛᱟᱲ ᱢᱤᱫ ᱞᱮᱱᱠᱷᱟᱱ ᱧᱟᱢ ᱜᱮᱭᱟᱵᱚᱱ ᱢᱤᱫ ᱫᱤᱱ ᱡᱚᱭ ᱪᱤᱨ᱾ ᱚᱱᱚᱬᱦᱮ ᱛᱤᱧ, ᱟᱭᱳ᱾ 10 ᱪᱟᱸᱫᱚ 10 ᱥᱤᱧ ᱞᱟᱡ ᱨᱮ ᱟᱹᱥᱩᱞ ᱨᱮᱱ ᱫᱚ ᱟᱭᱳ ᱵᱚᱱ ᱢᱮᱛᱟᱭ᱾ ᱦᱟᱹᱥᱩ ᱦᱟᱨᱠᱮᱛ ᱥᱟᱦᱟᱣ ᱠᱟᱛᱮ ᱡᱟᱱᱟᱢ ᱮᱢ ᱨᱮᱱ ᱦᱚᱸ ᱟᱭᱳ, ᱥᱩᱠ ᱫᱩᱠ ᱥᱟᱦᱟᱣ ᱠᱟᱛᱮ ᱡᱚᱛᱚᱱ ᱦᱟᱨᱟ ᱨᱮᱱ ᱦᱚᱸ ᱟᱭᱳ, ᱦᱚᱲᱢᱚ ᱫᱷᱩᱲᱤ ᱠᱚᱴᱟ ᱠᱟᱛᱮ ᱟᱹᱭᱩᱨ ᱦᱮᱢ ᱨᱮᱱ ᱦᱚᱸ ᱟᱭᱳ, ᱨᱮᱸᱜᱮᱡ ᱞᱟᱡ ᱛᱮᱢ ᱛᱟᱦᱮᱱ ᱨᱮᱦᱚᱸ ᱟᱡᱚ ᱡᱚᱢ ᱦᱚᱪᱚ ᱨᱮᱱ ᱦᱚᱸ ᱟᱭᱳ, ᱢᱮᱫ ᱠᱷᱚᱱᱮᱢ ᱫᱟᱱᱟᱝ ᱞᱮᱱᱠᱷᱟᱱ ᱦᱚᱦᱚ ᱦᱚᱦᱚ ᱛᱮ ᱯᱟᱸᱡᱟ ᱨᱮᱱ ᱦᱚᱸ ᱟᱭᱳ, ᱨᱩᱣᱟᱹ ᱨᱟᱵᱟᱝ ᱦᱩᱭ ᱞᱮᱱᱠᱷᱟᱱ ᱧᱤᱫᱟᱹ ᱵᱮᱸᱜᱮᱫ ᱨᱮᱱ ᱦᱚᱸ ᱟᱭᱳ, ᱫᱩᱠ ᱨᱮᱱᱟᱜ ᱢᱩᱪᱟᱹᱫ ᱰᱟᱦᱟᱨ ᱨᱮ ᱟᱢ ᱥᱟᱞᱟᱜ ᱛᱤᱸᱜᱩ ᱛᱟᱦᱮᱱᱤᱡ ᱦᱚᱸ ᱟᱭᱳ᱾ ᱡᱩᱨᱤ ᱫᱚ ᱫᱩᱞᱟᱹᱲ ᱦᱤᱲᱤᱧ ᱛᱟᱢᱟᱭ, ᱟᱭᱳ ᱛᱟᱢ ᱫᱚ ᱫᱩᱞᱟᱹᱲ ᱜᱚᱪᱷᱟᱭ ᱛᱟᱢᱟᱭ᱾ ᱟᱭᱳ ᱫᱩᱞᱟᱹᱲ ᱫᱚ ᱵᱟᱝ ᱡᱚᱠᱷᱟᱜ, ᱛᱤᱥ ᱨᱮᱦᱚᱸ ᱵᱟᱝ ᱪᱟᱵᱟᱜ᱾ ᱟᱭᱳ ᱟᱞᱚᱢ ᱟᱹᱲᱤᱥᱟᱭᱟ, ᱚᱱᱛᱚᱨ ᱛᱟᱞᱟᱨᱮᱢ ᱫᱚᱦᱚ ᱠᱟᱭᱟ᱾ ᱚᱱᱚᱬᱦᱮ ᱛᱤᱧ, ᱪᱮᱫ ᱨᱮᱱᱟᱜ ᱜᱚᱨᱚᱵᱽ? ᱟᱵᱚ ᱢᱟᱹᱱᱢᱤᱭᱟᱜ ᱪᱮᱫ ᱨᱮᱱᱟᱜ ᱩᱱᱟᱹᱝ ᱜᱚᱨᱚᱵᱽ ᱛᱟᱵᱚᱱ ᱢᱮᱱᱟᱜ? ᱫᱷᱟᱹᱨᱛᱤ ᱪᱮᱛᱟᱱ ᱨᱮ ᱡᱟᱭᱡᱩᱜᱽ ᱞᱟᱹᱜᱤᱫ ᱵᱟᱵᱚᱱ ᱡᱚᱞᱚᱜᱼᱟ ᱵᱤᱞᱤᱫ ᱵᱤᱞᱤᱫ᱾ ᱡᱮᱞᱮᱠᱟ ᱵᱟᱦᱟ ᱯᱷᱩᱴᱟᱹᱜᱼᱟ ᱥᱮᱛᱟᱜ ᱨᱮ, ᱟᱹᱭᱩᱵ ᱛᱮᱫᱚ ᱚᱱᱟ ᱜᱚᱥᱚ ᱛᱚᱯᱨᱮ᱾ ᱵᱮᱲᱟ ᱡᱮᱞᱮᱠᱟ ᱥᱮᱛᱟᱜ ᱨᱮ ᱨᱟᱠᱟᱵᱚᱜᱼᱟ, ᱟᱹᱭᱩᱵ ᱛᱮᱫᱚ ᱦᱟᱹᱥᱩᱨ ᱜᱚᱫᱚᱜᱼᱟ᱾ ᱚᱱᱠᱟ ᱜᱮ ᱟᱵᱚ ᱢᱟᱹᱱᱢᱤ ᱢᱤᱫ ᱫᱤᱱ ᱫᱚᱵᱚᱱ ᱦᱟᱹᱥᱩᱨᱚᱜᱼᱟ ᱱᱚᱣᱟ ᱫᱷᱟᱹᱨᱛᱤ ᱠᱚᱲᱟᱢ ᱠᱷᱚᱱ᱾ ᱡᱟᱱᱟᱢ ᱡᱚᱠᱷᱮᱡ ᱪᱮᱫ ᱵᱚᱱ ᱟᱹᱜᱩ ᱞᱮᱫᱟ, ᱜᱩᱡᱩᱜ ᱡᱚᱠᱷᱮᱡ ᱪᱮᱫ ᱵᱚᱱ ᱤᱫᱤᱭᱟ? ᱚᱱᱟ ᱛᱮᱜᱮ ᱢᱮᱱᱮᱫ ᱤᱧᱟᱹᱜ ᱦᱤᱥᱟᱹ ᱦᱤᱥᱤ ᱵᱟᱵᱚᱱ ᱫᱚᱦᱚᱭᱟ, ᱢᱤᱫ ᱥᱟᱶᱛᱮ ᱛᱟᱦᱮᱸ ᱠᱟᱛᱮ ᱥᱟᱶᱛᱟ ᱵᱚᱱ ᱞᱟᱦᱟ ᱤᱫᱤᱭᱟ᱾ ᱚᱱᱚᱬᱦᱮ, ᱫᱷᱟᱹᱨᱛᱤᱭᱟᱜ ᱨᱟᱜ᱾ ᱦᱮᱸᱫᱮ ᱨᱤᱢᱤᱞ ᱦᱩᱰᱩᱨ ᱵᱤᱡᱽᱞᱤ, ᱦᱟᱱᱮ ᱦᱤᱡᱩᱜ ᱠᱟᱱ ᱦᱚᱭ ᱫᱟᱜ᱾ ᱚᱛ ᱫᱷᱩᱲᱤ ᱠᱚ ᱚᱴᱟᱝ ᱟᱛᱮ, ᱫᱟᱨᱮ ᱰᱟᱹᱨ ᱠᱚ ᱯᱮᱴᱮᱡ ᱠᱟᱛᱮ, ᱦᱟᱱᱮ ᱥᱮᱴᱮᱨᱮᱱᱟ ᱦᱚᱭ ᱫᱟᱜ᱾ ᱵᱟᱦᱤᱨ ᱨᱮᱱᱟᱜ ᱦᱚᱭ ᱫᱟᱜ ᱫᱚ ᱡᱷᱚᱛᱚᱢ ᱦᱚᱲ ᱠᱚ ᱧᱮᱞ ᱧᱟᱢᱟ, ᱢᱚᱱᱮ ᱵᱷᱤᱛᱨᱤ ᱨᱮᱭᱟᱜ ᱦᱚᱭ ᱫᱟᱜ ᱫᱚ ᱚᱠᱚᱭ ᱦᱚᱸ ᱵᱟᱝ ᱠᱚ ᱧᱮᱞ ᱧᱟᱢᱟ᱾ ᱨᱤᱢᱤᱞ ᱡᱟᱹᱯᱩᱫ ᱡᱟᱹᱲᱤ ᱞᱮᱠᱟ ᱢᱮᱫ ᱫᱟᱜ ᱦᱚᱸ ᱡᱟᱹᱲᱤᱜᱼᱟ, ᱫᱷᱟᱹᱨᱛᱤ ᱦᱟᱥᱟ ᱞᱚᱦᱚᱫ ᱞᱮᱠᱟ ᱢᱮᱫ ᱟᱧᱪᱟᱨ ᱠᱚᱦᱚᱸ ᱞᱚᱦᱚᱫᱚᱜᱼᱟ᱾ ᱦᱚᱭ ᱫᱟᱜ ᱡᱟᱹᱯᱩᱫ ᱛᱷᱤᱨ ᱞᱮᱱᱠᱷᱟᱱ ᱦᱚᱭ ᱦᱤᱸᱥᱤᱫ ᱠᱚ ᱨᱮᱭᱟᱲᱚᱜᱼᱟ, ᱢᱮᱫ ᱫᱟᱜ ᱡᱟᱹᱲᱤ ᱛᱷᱤᱨ ᱞᱮᱱᱠᱷᱟᱱ ᱢᱚᱱᱮ ᱡᱤᱣᱤ ᱠᱚ ᱨᱮᱭᱟᱲ ᱜᱚᱫᱚᱜᱼᱟ᱾ ᱦᱮᱸᱫᱮ ᱨᱤᱢᱤᱞ ᱥᱟᱦᱟ ᱞᱮᱱᱠᱷᱟᱱ ᱯᱩᱸᱰ ᱨᱤᱢᱤᱞ ᱧᱮᱞ ᱧᱟᱢ ᱜᱚᱫᱚᱜᱼᱟ, ᱫᱩᱠ ᱨᱮᱱᱟᱜ ᱫᱟᱜ ᱡᱟᱹᱲᱤ ᱛᱷᱤᱨ ᱞᱮᱱᱠᱷᱟᱱ ᱢᱚᱱᱮ ᱡᱤᱣᱤ ᱨᱟᱣᱟᱞ ᱜᱚᱫᱚᱜᱼᱟ᱾ ᱚᱱᱚᱬᱦᱮ, ᱥᱟᱶᱛᱟ ᱵᱮᱨᱮᱫ᱾ ᱫᱮᱞᱟ ᱟᱵᱚ ᱢᱟᱹᱱᱢᱤ ᱵᱚᱱ ᱮᱵᱷᱮᱱ ᱞᱮᱱᱜᱮ, ᱢᱤᱫ ᱥᱟᱶᱛᱮ ᱥᱟᱶᱛᱟ ᱵᱚᱱ ᱦᱟᱹᱲ ᱨᱩᱣᱟᱹᱲ ᱞᱮᱜᱮ, ᱛᱤᱸᱜᱩ ᱠᱮᱴᱮᱡ ᱞᱮᱜᱮ ᱵᱚᱱ ᱵᱟᱲᱮ ᱫᱟᱨᱮ ᱞᱮᱠᱟ, ᱡᱟᱦᱟᱸ ᱩᱢᱩᱞ ᱞᱟᱛᱟᱨ ᱨᱮ ᱟᱵᱚ ᱜᱤᱫᱽᱨᱟᱹ ᱞᱮᱠᱟ ᱥᱩᱞᱩᱠ ᱥᱩᱯᱩᱨ ᱨᱟᱹᱥᱠᱟᱹ ᱨᱚᱢᱚᱡᱽ ᱛᱮᱵᱚᱱ ᱛᱟᱦᱮᱱᱟ᱾ ᱫᱮᱞᱟ ᱟᱵᱚᱣᱟᱜ ᱫᱷᱚᱨᱚᱢ ᱵᱚᱱ ᱵᱟᱧᱪᱟᱣ ᱛᱟᱵᱚᱱᱟ, ᱯᱟᱹᱨᱥᱤ ᱠᱚᱵᱚᱱ ᱦᱟᱨᱟ ᱨᱟᱠᱟᱵᱟ, ᱥᱟᱶᱦᱮᱫ ᱠᱚᱵᱚᱱ ᱪᱟᱨᱪᱟᱣ ᱤᱫᱤᱭᱟ, ᱥᱟᱶᱛᱟ ᱟᱹᱠᱤᱞ ᱵᱚᱱ ᱥᱟᱯᱲᱟᱣᱟ, ᱜᱮᱭᱟᱱ ᱠᱚᱵᱚᱱ ᱟᱨᱡᱟᱣᱟ᱾ ᱚᱱᱚᱬᱦᱮ, ᱥᱤᱧ ᱪᱟᱸᱫᱚ᱾ ᱡᱤᱭᱚᱱ ᱠᱟᱹᱢᱤ ᱟᱹᱰᱤ ᱥᱚᱨᱮᱥ, ᱟᱞᱚᱢ ᱵᱟᱹᱜᱤ ᱠᱷᱚᱡᱽ ᱛᱚᱞᱟᱥ᱾ ᱟᱸᱡᱚᱢ ᱩᱛᱟᱹᱨ ᱡᱟᱸᱜᱮ ᱫᱟᱨᱟᱢ, ᱫᱤᱥ ᱦᱩᱫᱤᱥ ᱟᱹᱰᱤ ᱢᱟᱨᱟᱝ᱾ ᱥᱮᱨᱢᱟ ᱢᱩᱪᱟᱹᱫ ᱥᱮ ᱫᱷᱟᱹᱨᱛᱤ ᱪᱟᱵᱟᱜ, ᱨᱩᱣᱟᱹ ᱨᱟᱵᱟᱝ ᱥᱮ ᱦᱚᱲᱢᱚ ᱞᱟᱸᱜᱟ, ᱞᱟᱦᱟᱜ ᱠᱷᱟᱱᱮᱢ ᱧᱟᱢᱟᱢ ᱰᱟᱦᱟᱨ, ᱵᱷᱟᱜᱮ ᱵᱟᱹᱲᱤᱡ ᱡᱷᱚᱛᱚ ᱵᱤᱵᱟᱦᱟᱨ᱾ ᱡᱟᱹᱱᱩᱢ ᱰᱟᱦᱟᱨ ᱛᱮᱭᱟᱨᱚᱜ ᱨᱮᱦᱚᱸ ᱟᱞᱚᱢ ᱵᱟᱹᱜᱤ ᱯᱟᱹᱛᱭᱟᱹᱣ ᱫᱚᱦᱚ᱾ ᱫᱷᱟᱹᱨᱛᱤ ᱨᱮ ᱢᱮᱱᱟᱜ ᱧᱩᱛᱟᱹᱜ ᱛᱮᱦᱮᱧ, ᱦᱤᱡᱩᱜ ᱛᱟᱨᱟᱥ ᱢᱤᱫ ᱫᱤᱱ ᱦᱟᱸᱜ ᱠᱷᱟᱱ᱾ ᱵᱮᱲᱟᱭ ᱨᱟᱠᱟᱵ ᱡᱮᱨᱮᱞ ᱡᱮᱨᱮᱞ, ᱵᱮᱞᱮ ᱤᱫᱤᱜ ᱫᱚ ᱥᱤᱧ ᱡᱚ ᱵᱮᱨᱮᱞ, ᱨᱟᱠᱟᱵ ᱵᱮᱨ ᱥᱮᱫ ᱠᱚᱭᱚᱜ ᱠᱟᱛᱮ ᱟᱢ ᱫᱚ ᱞᱟᱦᱟ ᱤᱫᱤᱜ ᱢᱮ᱾ ᱟᱢᱟᱜ ᱡᱤᱭᱚᱱ ᱰᱷᱚᱸᱰᱟ ᱨᱮᱫᱚ ᱥᱤᱧ ᱪᱟᱸᱫᱚ ᱞᱮᱠᱟ ᱡᱚᱞᱚᱜ ᱢᱮ᱾ ᱱᱤᱭᱟᱹ ᱚᱱᱚᱬᱦᱮ ᱠᱚᱫᱚᱭ ᱚᱞ ᱟᱠᱟᱫᱟ ᱟᱨᱮ ᱯᱟᱲᱦᱟᱣ ᱠᱮᱫᱟ ᱥᱩᱨᱟᱡᱽ ᱥᱚᱨᱮᱱ᱾